ᱧᱩᱛᱩᱢ ᱢᱮᱱᱟᱜᱼᱟ, ᱯᱷᱮᱞᱳᱥᱤᱯ ᱨᱮ ᱥᱟᱱᱛᱟᱲ ᱤᱭᱩᱱᱤᱵᱷᱟᱨᱥᱤᱴᱤ ᱛᱩᱞ ᱞᱟᱹᱜᱤᱫ, ᱩᱱᱤ ᱵᱚᱱ ᱦᱚᱦᱚᱭᱟ ᱢᱤᱥᱴᱟᱨ ᱨᱟᱡᱮᱥ ᱦᱮᱢᱵᱨᱚᱢ᱾ ᱭᱟ, ᱤᱧ ᱠᱩᱞᱤᱧ ᱢᱮᱥᱮ, ᱟᱨ ᱧᱩᱛᱩᱢ ᱠᱚ ᱠᱩᱞᱤᱧ ᱢᱮ᱾ ᱪᱮᱫ ᱮᱢ ᱞᱟᱹᱭᱟ? ᱨᱟᱡᱮᱥ? ᱛᱷᱚᱱᱤ᱾ ᱦᱚᱞᱟ ᱟᱹᱵᱤᱱᱟᱜ ᱯᱷᱤᱞᱢ᱾ आज पूरा इंडस्ट्री आया है। हाँ। आज लग रहा है पूरा इंडस्ट्री आया ᱯᱟᱹᱨᱥᱤ ᱢᱟᱨᱰᱤ᱾ ᱤᱱᱟᱹ ᱯᱚᱨᱮ ᱟᱵᱚ ᱤᱱᱰᱟᱥᱴᱨᱤ ᱨᱤᱱ ᱮᱠᱴᱨᱮᱥ ᱵᱤᱯᱟᱥᱤ᱾ ᱟᱨ ᱟᱵᱚ ᱢᱤᱣᱡᱤᱠ ᱰᱟᱭᱨᱮᱠᱴᱚᱨ ᱰᱤᱰᱤ ᱵᱨᱳ, ᱠᱟᱹᱴᱤᱡ ᱵᱚᱱ ᱛᱷᱟᱭᱚ ᱧᱚᱜ ᱢᱟ᱾ ବହୁତ କିଛି ସାନ୍ତାଳୀ ଭାଷାରେ କହିପାରିବିନି, ବହୁତ କମ୍ ଜାଣିଛି, ଟିକେ ଟିକେ ବୁଝିପାରେ, କିନ୍ତୁ ଏତିକି ବୁଝିଛି, ଆଜି ଗୋଟେ ଐତିହାସିକ ଦିନ ମୋ ପାଇଁ ବି ଆଉ ଏ ରାଜେଶ ଏବଂ ତାଙ୍କ ଟିମ୍ ପାଇଁ ବି। କାହିଁକି ନା ସାନ୍ତାଳୀ ଲାଙ୍ଗୁଏଜରେ ଗୋଟେ ସିନେମା ହେଇଛି ଏବଂ ସେଇ ସିନେମାର ଉଦ୍ଘାଟନ ଆଜି ହେଉଛି। ଏଇଟା ଗୋଟେ ବହୁତ ବଡ଼ କଥା। ଆଗରୁ ମଧ୍ୟ ହେଇଥିଲା, କିନ୍ତୁ କରୋନା ପରେ ଇଣ୍ଡଷ୍ଟ୍ରି, ସବୁ ପ୍ରକାର ଇଣ୍ଡଷ୍ଟ୍ରି, ଅଲିଉଡ଼ ହଉ, ହଲିଉଡ଼ ହଉ କିମ୍ବା ଆମ ବଲିଉଡ଼ ହଉ, ସମସ୍ତେ ଷ୍ଟ୍ରଗଲ୍ କରୁଛନ୍ତି। ତା ଭିତରେ ସାନ୍ତାଳୀ ସିନେମା ଇଣ୍ଡଷ୍ଟ୍ରି ମଧ୍ୟ ଷ୍ଟ୍ରଗଲ୍ କରୁଛି। ସେଇ ଭିତରେ ଗୋଟେ ସିନେମାର ଆୟୋଜନ କରାହେଇଛି, ଗୋଟେ ସିନେମା ତିଆରି କରାହେଇଛି। ସେଥିପାଇଁ ସେମାନଙ୍କ ପାଇଁ ଗୋଟେ ଜୋରଦାର ତାଳି ଦିଆଯାଉ ଯେ ସେମାନେ କରିଛନ୍ତି। ଏଣ୍ଟାୟାର ଟିମ୍କୁ କଂଗ୍ରାଚୁଲେଟ୍ କରୁଛି ଯେ ସେମାନେ ସାହସ କରିଛନ୍ତି, ଦର୍ଶକଙ୍କୁ ଗୋଟେ ଭଲ ସିନେମା ଦେବାର ଚେଷ୍ଟା କରିଛନ୍ତି ଏବଂ ଗୋଟେ ବଡ଼ କଥା କରୁଛନ୍ତି ଯେ ଗୋଟେ ଲାଙ୍ଗୁଏଜ, ଗୋଟେ ଭାଷାକୁ ନେଇକି ନ୍ୟାସନାଲ ପ୍ଲାଟଫର୍ମରେ ପହଞ୍ଚେଇବାର ପ୍ରୟାସ। ᱟᱨ ᱟᱹᱰᱤ ᱟᱹᱰᱤ ᱥᱟᱨᱦᱟᱣ, ᱥᱟᱱᱟᱢ ᱠᱚᱵᱚᱱ ᱦᱮᱡ ᱥᱮᱴᱮᱨ ᱟᱠᱟᱱᱟ᱾ ᱟᱨ ᱱᱚᱣᱟ ᱯᱷᱤᱞᱢ ᱯᱨᱚᱢᱳᱥᱚᱱ ᱢᱟᱲᱟᱝ ᱨᱮ ᱢᱤᱫᱴᱤᱡ ᱥᱞᱳᱜᱟᱱ ᱞᱤᱧ ᱮᱢ ᱞᱮᱫᱟ, ᱟᱵᱚᱣᱟᱜ ᱯᱷᱤᱞᱢ ᱟᱵᱚ ᱵᱚᱱ ᱥᱟᱯᱳᱨᱴ ᱢᱟ᱾ ᱟᱵᱚᱣᱟᱜ ᱯᱷᱤᱞᱢ ᱡᱩᱫᱤ ᱟᱵᱚ ᱵᱟᱵᱚᱱ ᱥᱟᱯᱳᱨᱴ ᱠᱷᱟᱱ, ᱦᱤᱡᱩᱜ ᱠᱟᱱ ᱫᱤᱱ ᱨᱮᱫᱚ ᱮᱴᱟᱜ ᱤᱱᱰᱟᱥᱴᱨᱤ ᱞᱮᱠᱟ ᱟᱵᱚ ᱦᱚᱸ ᱯᱷᱤᱞᱢ ᱵᱚᱱ ᱵᱮᱱᱟᱣ ᱫᱟᱲᱮᱭᱟᱜᱼᱟ᱾ ᱛᱤᱱᱟᱹᱜ ᱵᱚᱱ ᱧᱮᱞᱟ, ᱩᱱᱟᱹᱜ ᱜᱮ ᱵᱷᱟᱜᱮ ᱵᱷᱟᱜᱮ ᱯᱷᱤᱞᱢ ᱦᱤᱡᱩᱜᱼᱟ᱾ ᱟᱨ ᱡᱟᱹᱥᱛᱤ ᱠᱟᱛᱷᱟ ᱫᱚ ᱵᱟᱹᱞᱤᱧ ᱢᱮᱱᱟ, ᱱᱚᱣᱟ ᱯᱷᱤᱞᱢ ᱵᱤᱥᱚᱭ ᱛᱮᱞᱤᱧ ᱨᱚᱲᱟ᱾ ᱡᱟᱦᱟᱸ ᱛᱤᱱᱟᱹᱜ ᱞᱮ ᱠᱟᱹᱢᱤ ᱟᱠᱟᱫ ᱱᱚᱰᱮ ᱫᱚ, ᱴᱟᱠᱟ ᱯᱩᱭᱥᱟᱹ ᱫᱟᱲᱮ ᱛᱮᱫᱚ ᱵᱟᱝ, ᱡᱟᱦᱟᱸ ᱛᱤᱱᱟᱹᱜ ᱠᱩᱲᱟᱹᱣ ᱠᱟᱱᱟ ᱤᱱᱟᱹᱜ ᱛᱮᱞᱮ ᱠᱟᱹᱢᱤ ᱟᱠᱟᱫ᱾ ᱱᱚᱰᱮ ᱫᱚ ᱠᱷᱟᱹᱞᱤ ᱟᱞᱮᱭᱟᱜ ᱦᱚᱲ ᱫᱟᱲᱮ ᱜᱮ ᱢᱮᱥᱟ ᱟᱠᱟᱱᱟ ᱱᱚᱰᱮ᱾ ᱯᱩᱨᱟᱹ ᱪᱮᱥᱴᱟ ᱟᱠᱟᱫ ᱞᱮ ᱟᱯᱮ ᱠᱚ ᱠᱩᱥᱤ ᱨᱟᱹᱥᱠᱟᱹ ᱵᱟᱠᱷᱨᱟ, ᱟᱨ ᱪᱮᱥᱴᱟ ᱟᱠᱟᱫ ᱞᱮ ᱟᱯᱮ ᱠᱚ ᱮᱱᱴᱟᱨᱴᱮᱱ ᱵᱟᱠᱷᱨᱟ᱾ ᱱᱟᱣᱟ ᱯᱷᱤᱞᱢ ᱠᱟᱱᱟ, ᱡᱟᱦᱟᱸ ᱛᱤᱱᱟᱹᱜ ᱢᱟᱲᱟᱝ ᱠᱷᱚᱱ ᱯᱷᱤᱞᱢ ᱦᱤᱡᱩᱜ ᱠᱟᱱ ᱛᱟᱦᱮᱸᱫ, ᱚᱱᱟ ᱠᱷᱚᱱ ᱱᱟᱥᱮᱱᱟᱜ ᱵᱷᱮᱜᱟᱨ ᱫᱷᱟᱨᱟ ᱞᱮ ᱪᱮᱥᱴᱟ ᱟᱠᱟᱫᱼᱟ, ᱵᱷᱟᱹᱜᱤ ᱫᱷᱟᱨᱟ ᱞᱮ ᱠᱟᱹᱢᱤ ᱟᱠᱟᱫᱼᱟ᱾ ᱟᱥᱟᱭᱟᱞᱤᱧ ᱥᱟᱱᱟᱢ ᱠᱚᱜᱮ ᱯᱮ ᱠᱩᱥᱤᱭᱟᱜᱼᱟ ᱢᱮᱱᱛᱮ᱾ ᱢᱟ ᱡᱚᱦᱟᱨ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱩᱫᱽᱜᱷᱟᱴᱚᱱ ᱢᱟᱱᱮ ᱤᱱᱟᱹ ᱱᱚᱰᱮ ᱜᱮ ᱢᱩᱪᱟᱹᱫ ᱟᱠᱟᱱᱟ᱾ ᱫᱮᱞᱟ ᱥᱟᱱᱟᱢ ᱯᱮᱲᱟ ᱠᱚ ᱞᱟᱛᱟᱨ ᱥᱮᱱ ᱵᱚᱱ ᱟᱬᱜᱚ ᱦᱤᱡᱩᱜᱼᱟ᱾